ᱟᱠᱚᱣᱟᱜ ᱛᱚ ᱫᱟᱸᱥᱟᱭ ᱮᱱᱮᱡ ᱨᱮᱱᱟᱜ ᱢᱩᱨᱟᱹᱫ ᱫᱚ ᱵᱟᱹᱱᱩᱜᱼᱟ᱾ ᱛᱚᱵᱮ ᱠᱷᱟᱱ ᱟᱫᱚ ᱪᱮᱫ? ᱵᱟᱹᱦᱩ ᱠᱚᱜᱮ ᱩᱰᱩᱝ ᱠᱟᱱ ᱛᱟᱠᱚᱣᱟ ᱠᱚ ᱥᱟᱲᱯᱟ ᱮᱱᱮᱡ᱾ ᱟᱨ ᱛᱤᱱᱟᱹᱜ ᱫᱤᱱᱮᱢ ᱛᱟᱦᱮᱱᱟ ᱠᱚᱠᱞᱚ? ᱤᱧᱟᱹᱜ ᱩᱢᱮᱨ ᱱᱤᱛᱚᱜ ᱦᱟᱹᱵᱤᱡ ᱛᱮ ᱡᱟᱦᱟᱸ ᱛᱤᱱᱟᱹᱜ ᱜᱮ ᱦᱩᱭ ᱟᱠᱟᱱ, ᱛᱚᱵᱮ ᱤᱧ ᱠᱷᱚᱱ ᱥᱟᱸᱜᱮ ᱩᱢᱮᱨᱟᱱ ᱢᱟᱹᱱᱢᱤ ᱠᱚᱴᱷᱮᱱ ᱵᱟᱰᱟᱭ ᱥᱟᱱᱟᱧ ᱠᱟᱱᱟ, ᱟᱭᱳ ᱦᱚᱲ ᱛᱟᱠᱚᱣᱟᱜ ᱥᱟᱲᱯᱟ ᱮᱱᱮᱡ ᱫᱚ ᱚᱠᱟ ᱥᱚᱢᱚᱭ ᱟᱨ ᱚᱠᱟ ᱠᱚᱨᱮ? ᱱᱤᱭᱟᱹ ᱚᱠᱛᱮ ᱟᱭᱳ ᱦᱚᱲ ᱠᱚᱦᱚᱸ ᱡᱩᱫᱤ ᱥᱟᱲᱯᱟ ᱠᱚ ᱮᱱᱮᱡᱟ, ᱟᱨᱦᱚᱸ ᱵᱟᱵᱟ ᱦᱚᱲ ᱠᱚᱦᱚᱸ ᱫᱟᱸᱥᱟᱭ ᱫᱚᱱ ᱠᱚ ᱩᱰᱩᱝᱚᱜᱼᱟ, ᱛᱚᱵᱮ ᱠᱷᱟᱱ ᱚᱱᱟ ᱟᱛᱳ ᱨᱮ ᱮᱴᱟᱜ ᱟᱛᱳ ᱨᱮᱱ ᱫᱟᱸᱥᱟᱭ ᱥᱟᱸᱜᱷᱟᱨ ᱯᱮᱲᱟ ᱫᱚ ᱚᱠᱚᱭ ᱠᱚ ᱫᱟᱨᱟᱢ ᱠᱚ ᱛᱟᱠᱚᱣᱟ? ᱱᱤᱛᱚᱜ ᱢᱤᱫ ᱵᱟᱨ ᱟᱛᱳ ᱨᱮᱱ ᱟᱭᱳ ᱦᱚᱲ ᱠᱚ ᱥᱟᱲᱯᱟ ᱠᱚ ᱮᱱᱮᱡ ᱮᱫᱟ ᱵᱟᱡᱟᱨ ᱛᱟᱞᱟ ᱪᱷᱟᱹᱛᱤᱠ ᱠᱚᱴᱷᱮᱱ, ᱨᱮᱞ ᱜᱟᱹᱰᱤ ᱪᱮᱛᱟᱱ ᱠᱚᱨᱮ᱾ ᱢᱮᱱᱠᱷᱟᱱ ᱪᱮᱫᱟᱜ? ᱟᱥᱚᱞᱮ ᱱᱩᱠᱩ ᱠᱚ ᱛᱤᱨᱞᱟᱹ ᱫᱚ ᱚᱲᱟᱜ ᱨᱮ, ᱟᱛᱳ ᱨᱮ ᱵᱤᱥᱨᱤᱝᱠᱷᱚᱞᱟᱨ ᱟᱹᱞᱜᱤ ᱧᱟᱢ ᱧᱟᱢ ᱛᱮ ᱥᱟᱶᱛᱟ ᱟᱹᱨᱤ ᱠᱚᱦᱚᱸ ᱠᱚ ᱞᱮᱵᱮᱫ ᱞᱚᱴᱚᱢ ᱮᱫᱟ᱾ ᱟᱯᱮ ᱵᱮᱠᱛᱤᱜᱚᱛᱚ ᱵᱷᱟᱵᱽᱛᱮ ᱚᱠᱟ ᱠᱚᱨᱮ ᱪᱮᱫ ᱯᱮ ᱪᱤᱠᱟᱹᱭᱮᱫᱟ, ᱚᱱᱟ ᱫᱚ ᱟᱯᱮᱭᱟᱜ ᱵᱮᱯᱟᱨ᱾ ᱢᱮᱱᱠᱷᱟᱱ ᱥᱟᱶᱛᱟ ᱟᱹᱨᱤ ᱟᱨ ᱥᱟᱱᱛᱟᱲᱟᱜ ᱩᱯᱨᱩᱢ ᱟᱛᱮᱫ ᱱᱚᱣᱟ ᱠᱚ ᱵᱟᱹᱲᱤᱡ ᱠᱟᱹᱢᱤ ᱫᱚ ᱮᱠᱟᱞ ᱵᱚᱱᱫᱚᱭ ᱯᱮ᱾ ᱟᱯᱮᱭᱟᱜ ᱩᱱᱟᱹᱜ ᱜᱮ ᱚᱵᱷᱟᱵᱽ ᱥᱮᱴᱮᱨ ᱟᱠᱟᱫ ᱯᱮ ᱠᱷᱟᱱ, ᱵᱟᱡᱟᱨ ᱠᱚᱨᱮ, ᱵᱟᱥ ᱜᱟᱹᱰᱤ ᱠᱚᱨᱮ, ᱨᱮᱞ ᱜᱟᱹᱰᱤ ᱪᱮᱛᱟᱱ ᱠᱚᱨᱮ ᱠᱷᱚᱭ ᱯᱮ᱾ ᱮᱱᱛᱮ ᱨᱮᱦᱚᱸ ᱥᱟᱱᱛᱟᱲᱟᱜ ᱥᱚᱢᱟᱡᱽ ᱨᱮᱱᱟᱜ ᱪᱤᱛᱟᱹᱨ ᱟᱛᱮᱫ ᱫᱚ ᱟᱞᱚ ᱟᱛᱟ ᱯᱮᱭᱟ᱾ ᱟᱥᱚᱞᱮ ᱢᱤᱫ ᱵᱟᱨ ᱱᱚᱝᱠᱟᱱᱟᱜ ᱥᱟᱱᱛᱟᱲ ᱟᱹᱛᱩ ᱢᱮᱱᱟᱜᱼᱟ, ᱡᱟᱦᱟᱸ ᱫᱚ ᱠᱩᱲᱤ ᱦᱚᱯᱚᱱᱟᱜ ᱠᱟᱛᱷᱟ ᱛᱮᱜᱮ ᱠᱚᱲᱟ ᱦᱚᱯᱚᱱ ᱠᱚ ᱫᱩᱲᱩᱵᱼᱟ ᱟᱨ ᱠᱚ ᱛᱤᱸᱜᱩᱱᱟ᱾ ᱟᱠᱚᱣᱟᱜ ᱛᱚ ᱫᱟᱸᱥᱟᱭ ᱮᱱᱮᱡ ᱨᱮᱱᱟᱜ ᱢᱩᱨᱟᱹᱫ ᱫᱚ ᱵᱟᱹᱱᱩᱜᱼᱟ᱾ ᱛᱚᱵᱮ ᱠᱷᱟᱱ ᱟᱫᱚ ᱪᱮᱫ? ᱵᱟᱹᱦᱩ ᱠᱚᱜᱮ ᱩᱰᱩᱝ ᱠᱟᱱ ᱛᱟᱠᱚᱣᱟ ᱠᱚ ᱥᱟᱲᱯᱟ ᱮᱱᱮᱡ᱾ ᱦᱮᱡ ᱠᱟᱛᱮᱫ ᱧᱩ ᱨᱮᱱᱟᱜ ᱯᱚᱭᱥᱟ ᱠᱚ ᱮᱢᱟ ᱠᱚᱣᱟ, ᱚᱱᱟ ᱛᱮᱜᱮ ᱟᱫᱚ ᱟᱹᱰᱤ ᱠᱩᱥᱤ᱾ ᱟᱫᱚ ᱚᱱᱟ ᱯᱚᱭᱥᱟ ᱫᱚ ᱪᱮᱫ ᱞᱮᱠᱟᱛᱮ ᱦᱮᱡ ᱮᱱᱟ, ᱚᱱᱟ ᱵᱟᱲᱟᱭ ᱨᱮᱱᱟᱜ ᱞᱟᱹᱠᱛᱤ ᱫᱚ ᱵᱟᱹᱱᱩᱜ ᱛᱟᱠᱚᱣᱟ᱾ ᱵᱟᱝᱠᱷᱟᱱ ᱠᱚ ᱠᱩᱞᱤ ᱠᱮᱠᱚᱣᱟ, ᱚᱠᱟ ᱚᱠᱟ ᱟᱹᱛᱩ ᱠᱚᱨᱮ ᱯᱮ ᱮᱱᱮᱡ ᱠᱮᱫᱟ? ᱞᱟᱹᱭᱮᱫ ᱫᱚᱠᱚ ᱵᱟᱡᱟᱨ ᱠᱚᱨᱮ ᱪᱷᱟᱹᱛᱤᱠ ᱠᱚᱴᱷᱮᱱ ᱯᱮ ᱮᱱᱮᱡ ᱟᱠᱟᱫᱟ᱾ ᱪᱮᱫᱟᱜ? ᱚᱠᱚᱭ ᱟᱯᱮ ᱚᱸᱰᱮ ᱮᱱᱮᱡ ᱥᱮᱱᱚᱜ ᱠᱚ ᱞᱟᱹᱭ ᱟᱠᱟᱫ ᱯᱮᱭᱟ? ᱵᱟᱝ, ᱤᱥᱤᱱ ᱥᱟᱹᱛ ᱟᱠᱟᱫᱟ ᱠᱚ, ᱡᱚᱢ ᱦᱚᱪᱚᱭᱮᱫ ᱠᱚᱣᱟ ᱠᱚ, ᱟᱨᱦᱚᱸ ᱜᱟᱯᱟ ᱮᱱᱮᱡ ᱠᱚ ᱠᱩᱞᱮᱫ ᱠᱚᱣᱟ᱾ ᱢᱤᱫᱴᱟᱝ ᱫᱟᱫᱟ ᱦᱚᱲᱤᱧ ᱠᱩᱞᱤ ᱞᱮᱫᱮᱭᱟ, "ᱟᱪᱪᱷᱟ ᱫᱟᱫᱟ, ᱟᱢᱟᱜ ᱛᱚ ᱟᱹᱰᱤ ᱥᱟᱸᱜᱮ ᱠᱟᱹᱣᱰᱤ ᱛᱟᱢ, ᱛᱚᱵᱮ ᱠᱷᱟᱱ ᱪᱮᱫᱟᱜ ᱢᱤᱫᱴᱟᱝ ᱜᱟᱱ ᱵᱟᱭᱤᱠ ᱵᱟᱢ ᱦᱟᱛᱟᱣ ᱮᱫᱟ?" ᱟᱫᱚᱭ ᱢᱮᱛᱟᱭᱤᱧ ᱛᱟᱦᱮᱸᱫ, "ᱵᱚᱠᱚᱧ, ᱟᱫᱚ ᱱᱮᱛᱟᱨ ᱫᱚ ᱵᱟᱹᱧ ᱠᱚᱱᱴᱨᱳᱞ ᱠᱮᱭᱟ, ᱮᱴᱟᱜ ᱦᱚᱲ ᱠᱚ ᱪᱟᱞᱟᱣᱟ, ᱟᱫᱚ ᱚᱱᱟᱛᱮ ᱵᱟᱹᱧ ᱦᱟᱛᱟᱣ ᱮᱫᱟ᱾" ᱟᱫᱚ ᱞᱟᱹᱭ ᱫᱚ ᱱᱚᱣᱟ, ᱡᱟᱦᱟᱸᱭ ᱠᱚᱲᱟ ᱦᱚᱯᱚᱱ ᱟᱯᱮ ᱨᱮᱱ ᱚᱲᱟᱜ ᱦᱚᱲ ᱠᱚᱱᱴᱨᱳᱞ ᱫᱟᱲᱮ ᱵᱟᱹᱱᱩᱜ ᱛᱟᱯᱮᱭᱟ, ᱟᱞᱚᱯᱮ ᱵᱟᱯᱞᱟᱜᱼᱟ᱾ ᱪᱮᱫᱟᱜ ᱥᱮ ᱟᱯᱮ ᱞᱮᱠᱟᱱ ᱱᱤᱨᱢᱩᱨᱛᱤ ᱦᱚᱲ ᱦᱚᱛᱮᱡ ᱛᱮᱜᱮ ᱱᱤᱛᱚᱜ ᱥᱟᱶᱛᱟ ᱨᱮᱱᱟᱜ ᱱᱚᱝᱠᱟᱱ ᱦᱟᱞ ᱦᱚᱵᱤᱠᱚᱛ᱾ ᱚᱱᱟᱛᱮ ᱥᱟᱱᱟᱢ ᱠᱚᱴᱷᱮᱱ ᱱᱮᱦᱚᱨ, ᱵᱟᱹᱲᱤᱡ ᱠᱟᱹᱢᱤ ᱠᱷᱚᱱ ᱥᱟᱦᱟ ᱟᱨ ᱵᱷᱟᱞᱮ ᱠᱟᱹᱢᱤ ᱥᱮᱫ ᱞᱟᱦᱟ ᱞᱟᱹᱜᱤᱫ ᱫᱮᱞᱟ ᱵᱚᱱ ᱥᱟᱱᱟᱢ ᱠᱚ᱾ ᱢᱟ ᱮᱱᱠᱷᱟᱱ ᱥᱟᱱᱟᱢ ᱠᱚᱜᱮ ᱤᱧᱟᱹᱜ ᱯᱟᱦᱴᱟ ᱠᱷᱚᱱ ᱢᱟᱱᱚᱛ ᱡᱚᱦᱟᱨ᱾